ᱡᱟᱦᱟᱸ ᱫᱚ ᱛᱮᱦᱮᱧ ᱩᱭᱦᱟᱹᱨ ᱮᱱᱟ ᱫᱚ ᱢᱤᱫᱴᱟᱝ ᱦᱩᱞ ᱢᱟᱦᱟ ᱠᱟᱱᱟ᱾ ᱟᱨ ᱱᱚᱣᱟ ᱦᱩᱞ ᱢᱟᱦᱟ ᱨᱮ ᱞᱟᱭᱤᱵᱷ ᱦᱮᱡ ᱠᱟᱛᱮᱫ ᱠᱤᱪᱷᱤ ᱦᱚᱲ ᱠᱚ ᱥᱟᱶ ᱵᱚ ᱜᱟᱯᱟᱞᱢᱟᱨᱟᱜᱼᱟ᱾ ᱟᱨ ᱢᱤᱫ ᱵᱟᱨ ᱠᱟᱛᱷᱟ ᱵᱚ ᱜᱟᱯᱟᱞᱢᱟᱨᱟᱜᱼᱟ, ᱪᱟᱨᱪᱟᱭᱟᱵᱚ ᱫᱚ ᱦᱩᱞ ᱢᱟᱦᱟ ᱤᱫᱤ ᱠᱟᱛᱮᱫ᱾ ᱡᱟᱦᱟᱸ ᱞᱮᱠᱟ ᱯᱮ ᱵᱟᱲᱟᱭ ᱟᱠᱟᱫ ᱜᱮᱭᱟ, ᱫᱚ ᱦᱩᱞ ᱢᱟᱦᱟ ᱵᱚ ᱢᱟᱱᱟᱣᱮᱫᱼᱟ, ᱵᱤᱨ ᱵᱟᱱᱴᱟ ᱠᱚᱣᱟᱜ ᱵᱚ ᱩᱭᱦᱟᱹᱨᱮᱫ ᱠᱚᱣᱟ, ᱟᱠᱚ ᱵᱚ ᱢᱟᱱᱮ ᱩᱭᱦᱟᱹᱨᱮᱫ ᱠᱚᱣᱟ, ᱟᱠᱚ ᱞᱮᱠᱟ ᱢᱤᱫᱴᱟᱝ ᱦᱩᱞᱥᱟᱹᱭ ᱠᱟᱛᱮ ᱦᱚᱸᱵᱚ ᱢᱟᱱᱟᱣᱮᱫᱼᱟ᱾ ᱡᱟᱭᱜᱟ ᱡᱟᱭᱜᱟ ᱨᱮ ᱫᱚ ᱚᱨᱠᱮᱥᱴᱟᱨ ᱮᱱᱮᱡ ᱥᱮᱨᱮᱧ ᱠᱟᱛᱮ ᱦᱚᱸᱠᱚ ᱢᱟᱱᱟᱣᱮᱫᱼᱟ᱾ ᱟᱨ ᱡᱟᱭᱜᱟ ᱡᱟᱭᱜᱟ ᱨᱮᱫᱚ ᱚᱠᱟᱨᱮ ᱟᱱᱫᱳᱞᱚᱱ ᱠᱟᱛᱮᱫ, ᱚᱠᱟᱨᱮ ᱥᱚᱵᱷᱟ ᱥᱚᱢᱢᱮᱞᱚᱱᱤ ᱠᱟᱛᱮᱫ ᱱᱚᱝᱠᱟ ᱦᱚᱸᱠᱚ ᱢᱟᱱᱟᱣᱮᱫᱼᱟ᱾ ᱢᱮᱱᱠᱷᱟᱱ ᱵᱤᱥᱛᱤ ᱠᱟᱛᱮ ᱦᱚᱲ ᱚᱨᱠᱮᱥᱴᱟᱨ ᱢᱟᱱᱮ ᱢᱤᱫᱴᱟᱝ ᱡᱟᱛᱨᱟ ᱯᱟᱛᱟ ᱞᱮᱠᱟ ᱠᱚ ᱢᱟᱱᱟᱣᱮᱫᱼᱟ᱾ ᱡᱟᱦᱟᱸ ᱞᱮᱠᱟ ᱟᱵᱚ ᱢᱟᱱᱮ ᱢᱟᱨᱟᱝ ᱢᱟᱨᱟᱝ ᱯᱟᱛᱟ ᱠᱚ ᱦᱩᱭᱩᱜᱼᱟ, ᱥᱤᱞᱫᱟᱹ ᱯᱟᱛᱟ, ᱡᱟᱦᱟᱸ ᱞᱮᱠᱟ ᱚᱱᱠᱟ ᱦᱚᱸᱠᱚ ᱛᱤᱱᱟᱹᱜ ᱜᱟᱱ ᱡᱟᱭᱜᱟ ᱨᱮᱫᱚ ᱠᱚ ᱢᱟᱱᱟᱣᱮᱫᱼᱟ᱾ ᱢᱮᱱᱠᱷᱟᱱ ᱱᱚᱣᱟ ᱠᱚᱫᱚ ᱵᱟᱹᱲᱤᱡ ᱠᱟᱱᱟ᱾ ᱚᱱᱟ ᱠᱚᱨᱮ ᱢᱤᱫᱴᱟᱝ ᱜᱟᱱ ᱯᱚᱫᱽ ᱦᱚᱸ ᱥᱤᱫᱩ ᱠᱟᱹᱱᱦᱩ ᱛᱟᱠᱚᱣᱟᱜ ᱪᱮ ᱟᱠᱚ ᱟᱵᱚᱨᱮᱱ ᱵᱤᱨ ᱵᱟᱱᱴᱟ ᱠᱚᱣᱟᱜ ᱠᱟᱛᱷᱟ ᱵᱟᱝ ᱠᱚ ᱪᱟᱨᱪᱟᱭᱟ ᱟᱨ ᱠᱷᱟᱹᱞᱤ ᱢᱟᱱᱟᱣ ᱜᱮᱠᱚ ᱢᱟᱱᱟᱣᱟ᱾ ᱢᱟᱱᱮ ᱮᱱᱮᱡ ᱥᱮᱨᱮᱧ ᱟᱠᱚᱣᱟᱜ ᱨᱟᱹᱥᱠᱟᱹ ᱜᱮᱠᱚ ᱧᱮᱞᱟ᱾ ᱚᱱᱟ ᱥᱴᱮᱡᱽ ᱨᱮ ᱱᱩᱠᱩ ᱵᱤᱨ ᱵᱟᱱᱴᱟ ᱠᱚᱣᱟᱜ ᱠᱟᱛᱷᱟ ᱵᱟᱝ ᱪᱟᱨᱪᱟ ᱠᱟᱛᱮᱫ ᱟᱞᱵᱚᱢ ᱦᱤᱨᱳ ᱠᱚᱣᱟᱜ ᱠᱟᱛᱷᱟ ᱪᱟᱨᱪᱟᱜᱼᱟ ᱟᱨ ᱦᱤᱨᱳᱭᱤᱱ ᱠᱚᱣᱟᱜ ᱠᱟᱛᱷᱟ ᱪᱟᱨᱪᱟᱜᱼᱟ᱾ ᱢᱟᱱᱮ ᱢᱮᱱᱠᱷᱟᱱ ᱱᱩᱠᱩ ᱵᱤᱨ ᱵᱟᱱᱴᱟ ᱠᱚᱣᱟᱜ ᱠᱟᱛᱷᱟ ᱫᱚ ᱵᱟᱭ ᱪᱟᱨᱪᱟᱜᱼᱟ᱾ ᱡᱟᱦᱟᱸ ᱞᱟᱹᱜᱤᱫ ᱛᱮᱦᱮᱧ ᱟᱠᱚ ᱠᱚ ᱢᱟᱱᱟᱣᱮᱫᱼᱟ, ᱫᱚ ᱚᱠᱟ ᱞᱟᱹᱜᱤᱫ ᱟᱠᱚ ᱛᱮᱦᱮᱧ ᱠᱚ ᱢᱟᱱᱟᱣᱮᱫᱼᱟ, ᱚᱠᱟ ᱩᱫᱮᱥᱥᱚ ᱛᱮᱠᱚ ᱢᱟᱱᱟᱣᱮᱫᱼᱟ, ᱢᱟᱱᱮ ᱪᱮᱫᱟᱜ ᱛᱮᱦᱮᱧ ᱠᱚ ᱡᱟᱛᱨᱟ ᱯᱟᱛᱟᱭᱮᱫᱼᱟ, ᱱᱚᱣᱟ ᱦᱚᱸ ᱵᱟᱠᱚ ᱪᱟᱨᱪᱟᱭᱟ᱾ ᱛᱚ ᱟᱵᱚ ᱛᱮᱦᱮᱧ ᱱᱚᱣᱟ ᱞᱟᱹᱜᱤᱫ ᱵᱚ ᱪᱟᱨᱪᱟ ᱠᱟᱱᱟ, ᱟᱵᱚᱨᱮᱱ ᱦᱚᱲ ᱠᱚ ᱞᱟᱹᱲᱦᱟᱹᱭ ᱞᱮᱜᱼᱟ, ᱦᱩᱞ ᱢᱟᱦᱟ ᱵᱚ ᱢᱟᱱᱟᱣᱮᱫᱼᱟ, ᱚᱱᱟ ᱞᱟᱹᱜᱤᱫ ᱠᱚ ᱪᱟᱨᱪᱟ ᱠᱟᱱᱟ᱾ ᱚᱱᱠᱟ ᱠᱤᱪᱷᱩ ᱢᱟᱱᱮ ᱵᱟᱭ ᱤᱭᱟᱹᱜ ᱠᱟᱱᱟ, ᱵᱟᱠᱚ ᱪᱟᱨᱪᱟᱭᱟ ᱚᱸᱰᱮ ᱚᱱᱠᱟᱱ ᱥᱴᱮᱡᱽ ᱠᱚᱨᱮ᱾ ᱚᱠᱟᱨᱮ ᱟᱠᱚ ᱠᱚ ᱵᱟᱲᱟᱭ ᱟᱠᱟᱫ ᱦᱚᱸ ᱟᱞᱮ ᱞᱮ ᱯᱟᱛᱟ ᱟᱹᱜᱩᱭᱮᱫᱼᱟ, ᱛᱮᱦᱮᱧᱟᱜ ᱫᱤᱱ ᱨᱮ ᱦᱩᱞ ᱢᱟᱦᱟ ᱨᱮᱞᱮ ᱢᱟᱱᱟᱣ ᱟᱹᱜᱩᱭᱮᱫᱼᱟ, ᱱᱚᱝᱠᱟ ᱦᱚᱸ ᱟᱹᱰᱤᱜᱟᱱ ᱡᱟᱭᱜᱟ ᱠᱷᱚᱱ ᱠᱷᱚᱵᱚᱨ ᱦᱮᱡ ᱟᱠᱟᱱᱟ, ᱟᱵᱚ ᱵᱟᱲᱟᱭ ᱟᱠᱟᱫ ᱜᱮᱭᱟ᱾ ᱫᱚ ᱩᱱᱠᱩ ᱠᱚ ᱢᱟᱱᱟᱣᱮᱫᱼᱟ ᱦᱩᱞ ᱢᱟᱦᱟ, ᱢᱟᱱᱮ ᱦᱩᱞ ᱢᱟᱦᱟ ᱪᱮᱫ ᱠᱟᱱᱟ ᱵᱟᱠᱚ ᱵᱟᱲᱟᱭ ᱟᱠᱟᱫ᱾ ᱱᱚᱝᱠᱟ ᱠᱷᱚᱵᱚᱨ ᱟᱹᱰᱤᱜᱟᱱ ᱦᱤᱡᱩᱜ ᱠᱟᱱᱟ᱾ ᱩᱱᱠᱩ ᱢᱮᱱᱮᱫᱼᱟ ᱠᱚ, ᱟᱞᱮ ᱢᱟᱲᱟᱝ ᱠᱷᱚᱱ ᱠᱚ ᱢᱟᱱᱟᱣ ᱟᱹᱜᱩᱭᱮᱫᱼᱟ, ᱢᱟᱱᱟᱣᱮᱫᱼᱟ ᱞᱮ, ᱢᱟᱱᱟᱣᱮᱫᱼᱟ ᱞᱮ᱾ ᱭᱟ, ᱪᱮᱫᱟᱜ ᱯᱮ ᱢᱟᱱᱟᱣᱮᱫᱼᱟ? ᱵᱟᱠᱚ ᱵᱟᱲᱟᱭ ᱟᱠᱟᱫᱼᱟ᱾ ᱢᱟᱱᱮ ᱚᱱᱟ ᱵᱤᱨ ᱵᱟᱱᱴᱟ ᱠᱚᱣᱟᱜ ᱠᱟᱛᱷᱟ ᱞᱮ, ᱱᱚᱣᱟ ᱠᱟᱛᱷᱟ ᱢᱟ ᱵᱟᱞᱮ ᱪᱮᱫ ᱟᱠᱟᱫᱼᱟ, ᱱᱚᱝᱠᱟ ᱠᱤᱪᱷᱩ ᱦᱚᱸ ᱠᱟᱛᱷᱟ ᱦᱤᱡᱩᱜ ᱠᱟᱱᱟ᱾ ᱟᱫᱚ ᱚᱱᱟᱛᱮ ᱟᱵᱚ ᱵᱚ ᱩᱭᱦᱟᱹᱨ ᱠᱮᱜᱼᱟ, ᱟᱫᱚ ᱞᱟᱭᱤᱵᱷ ᱵᱷᱤᱰᱤᱭᱳ ᱦᱮᱡ ᱠᱟᱛᱮᱫ ᱦᱚᱲ ᱠᱚ ᱥᱟᱶ ᱢᱤᱫ ᱵᱟᱨ ᱠᱟᱛᱷᱟ ᱵᱚ ᱜᱟᱞᱢᱟᱨᱟᱜᱼᱟ᱾ ᱡᱟᱦᱟᱸ ᱞᱮᱠᱟ ᱟᱯᱮ ᱯᱮ ᱵᱟᱲᱟᱭ ᱟᱠᱟᱫ ᱜᱮᱭᱟ, ᱥᱤᱫᱩ ᱠᱟᱹᱱᱦᱩ ᱛᱟᱠᱚᱣᱟᱜ ᱟᱹᱭᱩᱨ ᱛᱮ ᱵᱷᱚᱜᱽᱱᱟᱰᱤ ᱨᱮ ᱯᱷᱩᱨᱜᱟᱹᱞ ᱢᱮᱱᱛᱮ ᱠᱚ ᱟᱠᱚ ᱠᱚ ᱰᱤᱜᱽᱞᱟᱨ ᱞᱮᱜᱼᱟ, ᱢᱟᱱᱮ ᱟᱦ୍ᱣᱟᱱ ᱞᱮᱜᱼᱟ ᱠᱚ, ᱫᱚ ᱟᱞᱮ ᱛᱮᱦᱮᱧ ᱠᱷᱚᱱ ᱫᱚᱞᱮ ᱯᱷᱩᱨᱜᱟᱹᱞ ᱜᱮᱭᱟ, ᱚᱠᱚᱭᱟᱜ ᱚᱫᱷᱤᱱ ᱨᱮ ᱵᱟᱹᱱᱩᱜ ᱞᱮᱭᱟ, ᱵᱨᱤᱴᱤᱥᱟᱜ ᱚᱫᱷᱤᱱ ᱨᱮ ᱵᱟᱹᱱᱩᱜ ᱞᱮᱭᱟ, ᱪᱮ ᱟᱨ ᱚᱠᱚᱭᱟᱜ ᱚᱫᱷᱤᱱ ᱨᱮᱦᱚᱸ ᱵᱟᱹᱱᱩᱜ ᱞᱮᱭᱟ, ᱟᱞᱮ ᱫᱚᱞᱮ ᱯᱷᱩᱨᱜᱟᱹᱞ ᱜᱮᱭᱟ, ᱱᱚᱣᱟ ᱟᱠᱚ ᱠᱚ ᱟᱦᱽᱣᱟᱱ ᱞᱮᱜᱼᱟ᱾ ᱢᱮᱱᱠᱷᱟᱱ ᱚᱱᱟ ᱡᱟᱦᱟᱸ ᱯᱷᱩᱨᱜᱟᱹᱞ ᱢᱮᱱᱛᱮ ᱠᱚ ᱟᱦᱽᱣᱟᱱ ᱞᱮᱜᱼᱟ, ᱟᱠᱚ ᱠᱚ ᱠᱷᱚᱡᱚᱜ ᱠᱟᱱ ᱛᱟᱦᱮᱸ ᱫᱚ ᱟᱞᱮ ᱫᱚ ᱟᱞᱮᱭᱟᱜ ᱥᱟᱥᱚᱱ ᱨᱮᱞᱮ ᱛᱟᱦᱮᱱᱟ, ᱚᱠᱚᱭᱟᱜ ᱚᱫᱷᱤᱱ ᱨᱮ ᱵᱟᱞᱮ ᱛᱟᱦᱮᱱᱟ, ᱱᱚᱣᱟ ᱟᱠᱚ ᱠᱚ ᱠᱷᱚᱡᱚᱜ ᱠᱟᱱ ᱛᱟᱦᱮᱸ ᱫᱚ᱾ ᱢᱮᱱᱠᱷᱟᱱ ᱵᱨᱤᱴᱤᱥ ᱚᱱᱟ ᱵᱟᱭ ᱮᱢ ᱞᱮᱜᱼᱟ, ᱟᱨ ᱠᱤᱪᱷᱤ ᱜᱟᱱ ᱞᱚᱞᱤᱯᱚᱯ ᱮᱢ ᱠᱟᱛᱮᱫ ᱮ ᱮᱲᱮ ᱠᱟᱫ ᱵᱚᱱᱟ, ᱡᱟᱦᱟᱸ SPT ᱞᱮᱠᱟᱛᱮ ᱵᱚ ᱧᱟᱢ ᱠᱮᱜᱼᱟ ᱢᱮᱱᱛᱮ ᱵᱚ ᱢᱮᱱᱮᱜᱼᱟ᱾ ᱚᱱᱟᱨᱮ ᱟᱵᱚ ᱩᱱᱟᱹᱜ ᱨᱟᱹᱥᱠᱟᱹᱜ ᱵᱟᱭ ᱫᱚᱨᱠᱟᱨ ᱠᱟᱱᱟ᱾ ᱛᱚ ᱟᱵᱚᱨᱤᱱ ᱵᱤᱨ ᱵᱟᱱᱴᱟ ᱠᱚ ᱟᱠᱚ ᱠᱚ ᱠᱚᱠᱚᱭ ᱠᱟᱱ ᱛᱟᱦᱮᱸᱫ ᱫᱚ ᱯᱩᱨᱟᱹ ᱥᱣᱟᱫᱷᱤᱱ, ᱟᱯᱮᱭᱟᱜ ᱚᱱᱰᱚᱨ ᱨᱮ ᱵᱟᱞᱮ ᱛᱟᱦᱮᱱᱟ, ᱟᱞᱮ ᱫᱚ ᱥᱣᱟᱫᱷᱤᱱ ᱜᱮᱞᱮ ᱛᱟᱦᱮᱱᱟ᱾ ᱟᱨ ᱟᱠᱚᱣᱟᱜ ᱡᱟᱦᱟᱸ ᱥᱟᱥᱚᱱ ᱪᱟᱹᱞᱩᱜ ᱠᱟᱱ ᱛᱟᱦᱮᱸᱫ, ᱟᱵᱚᱣᱟᱜ ᱡᱟᱦᱟᱸ ᱥᱟᱥᱚᱱ ᱪᱟᱹᱞᱩᱜ ᱠᱟᱱ ᱛᱟᱦᱮᱸᱫ ᱩᱱ ᱚᱠᱛᱚ ᱨᱮ, ᱢᱟᱱᱮ ᱢᱤᱫᱴᱟᱝ ᱯᱟᱨᱜᱟᱱᱟ ᱠᱚᱣᱟᱜ ᱥᱟᱥᱚᱱ, ᱟᱵᱚᱣᱟᱜ ᱢᱤᱫᱴᱟᱝ ᱢᱟᱱᱮ ᱟᱹᱛᱩ ᱨᱮ ᱟᱹᱛᱩ ᱢᱟᱹᱡᱷᱤᱭᱟᱜ ᱥᱟᱥᱚᱱ, ᱟᱹᱛᱩ ᱢᱟᱹᱡᱷᱤᱭᱟᱜ ᱚᱫᱷᱤᱱ ᱨᱮ ᱡᱮᱛᱮ ᱦᱚᱲ ᱥᱚᱦᱚᱢᱚᱛᱤ ᱠᱟᱛᱮᱫ ᱛᱟᱦᱮᱱ, ᱱᱚᱣᱟ ᱡᱟᱦᱟᱸ ᱥᱟᱥᱚᱱ ᱟᱵᱚᱣᱟᱜ ᱢᱤᱫᱴᱟᱝ ᱱᱤᱛᱚᱝ ᱦᱚᱸ ᱧᱮᱞᱚᱜᱚᱜ ᱠᱟᱱᱟ, ᱯᱚᱨᱚᱢᱯᱚᱨᱟᱜᱚᱛ ᱧᱮᱞᱚᱜ ᱟᱹᱜᱩᱣᱟᱜ ᱠᱟᱱᱟ᱾ ᱢᱮᱱᱠᱷᱟᱱ ᱱᱚᱣᱟ ᱥᱟᱥᱚᱱ ᱟᱠᱚ ᱠᱚ ᱠᱷᱚᱡᱮᱫ ᱛᱟᱦᱮᱸᱫ, ᱢᱮᱱᱠᱷᱟᱱ ᱩᱱᱠᱩ ᱫᱚ ᱱᱚᱣᱟ ᱫᱚ ᱵᱟᱝ ᱠᱚ ᱮᱢ ᱠᱮᱜᱼᱟ, ᱠᱤᱪᱷᱩ ᱞᱚᱞᱤᱯᱚᱯ ᱞᱮᱠᱟ ᱠᱚ ᱮᱢᱟᱫ ᱠᱚᱣᱟ᱾ ᱟᱨ ᱟᱠᱚᱣᱟᱜ ᱩᱫᱮᱥᱥᱚ ᱛᱟᱦᱮᱸᱭᱮᱱᱟ ᱫᱚ ᱱᱚᱣᱟ ᱮᱨᱤᱭᱟ ᱠᱷᱚᱱ ᱚᱠᱟ ᱞᱮᱠᱟ ᱟᱞᱮ ᱱᱩᱠᱩᱣᱟᱜ ᱠᱷᱚᱱᱤᱡᱽ, ᱢᱟᱱᱮ ᱱᱩᱠᱩ ᱮᱨᱤᱭᱟ ᱨᱮᱱᱟᱝ ᱥᱚᱢᱯᱚᱛᱤ ᱟᱞᱮ ᱞᱮ ᱞᱩᱴᱟ, ᱱᱚᱣᱟ ᱵᱨᱤᱴᱤᱥᱟᱜ ᱵᱤᱥᱛᱤ ᱩᱫᱮᱥᱥᱚ ᱛᱟᱦᱮᱸᱭᱮᱱᱟ᱾ ᱛᱚ ᱱᱩᱠᱩ ᱥᱟᱞᱟᱜ ᱞᱟᱹᱲᱦᱟᱹᱭ ᱛᱮᱢᱟ ᱵᱟᱹᱧ ᱫᱟᱲᱮᱭᱟᱜᱼᱟ, ᱢᱟᱲᱟᱝ ᱛᱮᱦᱚᱸᱧ ᱞᱟᱹᱲᱦᱟᱹᱭ ᱟᱠᱟᱫ ᱜᱮᱭᱟ, ᱟᱞᱮ ᱢᱟᱨᱟᱝ ᱢᱟᱨᱟᱝ ᱚᱯᱷᱤᱥᱚᱨ ᱠᱚᱠᱚ ᱜᱚᱡ ᱟᱠᱟᱱᱟ ᱟᱨ ᱱᱤᱛᱚᱝ ᱦᱚᱸᱠᱚ ᱜᱚᱡ ᱦᱤᱡᱩᱜ ᱠᱟᱱᱟ᱾ ᱢᱮᱱᱠᱷᱟᱱ ᱱᱩᱠᱩ ᱥᱟᱞᱟᱜ ᱠᱤᱪᱷᱤ ᱠᱚᱢᱯᱨᱚᱢᱟᱭᱤᱡᱽ, ᱠᱤᱪᱷᱤ ᱫᱚᱢᱚᱱ ᱠᱚᱣᱟᱹᱧ ᱟᱨ ᱠᱤᱪᱷᱤᱧ ᱮᱢᱟ ᱠᱚᱣᱟ᱾ ᱱᱚᱜᱼᱚ ᱱᱚᱝᱠᱟ ᱵᱨᱤᱴᱤᱥ ᱪᱟᱞᱮ ᱪᱟᱹᱞᱩ ᱠᱮᱫ ᱛᱮ ᱩᱱ ᱚᱠᱛᱚ ᱨᱮ ᱢᱟᱱᱮ ᱚᱱᱟ ᱞᱟᱹᱲᱦᱟᱹᱭᱮ ᱫᱚᱢᱚᱱ ᱠᱮᱜᱼᱟ᱾ ᱟᱨ ᱚᱱᱟ ᱡᱟᱦᱟᱸ ᱢᱩᱲᱟᱹ ᱫᱟᱹᱵᱤ ᱛᱟᱦᱮᱸ ᱠᱟᱱᱟ, ᱡᱟᱦᱟᱸ ᱫᱟᱹᱵᱤ ᱫᱚ ᱟᱵᱚᱨᱤᱱ ᱵᱤᱨ ᱵᱟᱱᱴᱟ ᱠᱚᱠᱚ ᱢᱮᱱᱮᱫ ᱛᱟᱦᱮᱸᱫ ᱫᱚ ᱟᱞᱮᱭᱟᱜ ᱫᱤᱥᱚᱢ ᱨᱮᱫᱚ ᱟᱞᱮᱭᱟᱜ ᱨᱟᱡᱽ, ᱱᱚᱣᱟ ᱫᱟᱹᱵᱤ ᱠᱚ ᱰᱟᱭᱵᱚᱨᱴ ᱠᱟᱫᱟ᱾ ᱟᱨ ᱩᱱ ᱚᱠᱛᱚ ᱠᱷᱚᱱᱟᱜ ᱜᱮ ᱧᱮᱞ ᱠᱮᱜᱼᱟ ᱠᱚ ᱫᱚ ᱱᱩᱠᱩ ᱠᱤᱪᱷᱤ ᱠᱤᱪᱷᱤ ᱮᱢ ᱠᱟᱛᱮᱫ ᱮᱲᱮ, ᱩᱱ ᱚᱠᱛᱚ ᱠᱷᱚᱱᱟᱜ ᱜᱮ ᱟᱵᱚ ᱵᱷᱤᱛᱤᱨ ᱠᱷᱚᱱᱟᱜ ᱢᱤᱢᱤᱫ ᱦᱚᱲ ᱯᱷᱚᱨᱮᱥᱴ ᱜᱟᱨᱰ ᱪᱟᱹᱠᱨᱤ ᱠᱚ ᱮᱢᱟᱫ ᱠᱚᱣᱟ᱾ ᱢᱤᱫ ᱵᱟᱨ ᱯᱚᱫᱽ ᱠᱚ ᱚᱞ ᱦᱚᱪᱚ ᱠᱮᱫ ᱠᱚᱣᱟ ᱟᱨ ᱯᱷᱚᱨᱮᱥᱴ ᱜᱟᱨᱰ ᱪᱟᱹᱠᱨᱤ ᱠᱚ ᱮᱢᱟᱫ ᱠᱚᱣᱟ, ᱰᱨᱟᱭᱵᱷᱟᱨ ᱪᱟᱹᱠᱨᱤ ᱠᱚ ᱮᱢᱟᱫ ᱠᱚᱣᱟ, ᱪੌᱠᱤᱫᱟᱨ ᱪᱟᱹᱠᱨᱤ ᱠᱚ ᱮᱢᱟᱫ ᱠᱚᱣᱟ, ᱚᱯᱷᱤᱥ ᱨᱮ ᱯᱤᱭᱚᱱ ᱪᱟᱹᱠᱨᱤ ᱠᱚ ᱮᱢᱟᱫ ᱠᱚᱣᱟ᱾ ᱟᱵᱚ ᱵᱷᱤᱛᱤᱨ ᱠᱷᱚᱱᱟᱜ ᱜᱮᱠᱚ ᱮᱢᱟᱫ ᱠᱚᱣᱟ᱾ ᱢᱮᱱᱫᱚ ᱟᱵᱚ ᱵᱷᱤᱛᱤᱨ ᱠᱷᱚᱱᱟᱜ ᱜᱮ ᱛᱤᱱᱟᱹᱜ ᱜᱟᱱ ᱦᱚᱲ ᱟᱠᱚ ᱥᱟᱞᱟᱜ ᱠᱚ ᱤᱫᱤ ᱠᱮᱫ ᱠᱚᱣᱟ᱾ ᱟᱨ ᱚᱱᱟᱜᱮ ᱯᱚᱨᱚᱵᱚᱨᱛᱤ ᱥᱚᱢᱚᱭ ᱨᱮ ᱨᱤᱡᱟᱨᱵᱷᱮᱥᱚᱱ ᱞᱮᱠᱟᱛᱮ ᱠᱚ ᱫᱚᱦᱚ ᱟᱹᱜᱩ ᱠᱮᱜᱼᱟ᱾ ᱢᱟᱲᱟᱝ ᱟᱵᱚ ᱵᱚ ᱞᱟᱹᱲᱦᱟᱹᱭ ᱠᱟᱱ ᱛᱟᱦᱮᱸᱫ ᱯᱩᱨᱟᱹ ᱯᱷᱩᱨᱜᱟᱹᱞᱚᱜ ᱞᱟᱹᱜᱤᱫ, ᱯᱩᱨᱟᱹ ᱥᱣᱟᱫᱷᱤᱱᱚᱜ ᱞᱟᱹᱜᱤᱫ᱾ ᱢᱮᱱᱠᱷᱟᱱ ᱚᱱᱟ ᱞᱟᱹᱲᱦᱟᱹᱭ ᱠᱷᱚᱱ ᱰᱟᱭᱵᱷᱟᱨᱴ ᱠᱟᱛᱮ ᱠᱤᱪᱷᱩ ᱡᱤᱱᱤᱥ ᱠᱚ ᱮᱢᱟᱫ ᱵᱚᱱᱟ᱾ ᱢᱟᱱᱮ ᱢᱤᱫᱴᱟᱝ ᱜᱤᱫᱽᱨᱟᱹ ᱪᱚᱠᱞᱮᱴ ᱮᱢ ᱠᱟᱛᱮ ᱮᱢ ᱮᱲᱮ ᱠᱮᱫᱮ ᱞᱮᱠᱟ ᱮᱲᱮ ᱠᱮᱫ ᱵᱚᱱᱟ ᱠᱚ᱾ ᱟᱨ ᱠᱤᱪᱷᱩ ᱟᱵᱚᱨᱮᱱ ᱦᱚᱲ ᱟᱠᱚ ᱥᱟᱞᱟᱜ ᱠᱚ ᱢᱮᱥᱟ ᱠᱮᱫ ᱠᱚᱣᱟ᱾ ᱟᱨ ᱩᱱᱠᱩ ᱡᱟᱦᱟᱸᱭ ᱟᱠᱚ ᱥᱟᱞᱟᱜ ᱠᱚ ᱢᱮᱥᱟ ᱠᱮᱫ ᱠᱚᱣᱟ, ᱩᱱᱠᱩ ᱜᱮ ᱟᱵᱚ ᱵᱷᱤᱛᱤᱨ ᱨᱮ ᱱᱟᱝ ᱠᱷᱚᱵᱚᱨ ᱠᱚ ᱮᱢ ᱠᱮᱜᱼᱟ, ᱟᱵᱚ ᱵᱷᱤᱛᱤᱨ ᱨᱮ ᱩᱱᱠᱩ ᱜᱮᱠᱚ ᱢᱟᱱᱮ ᱢᱤᱫᱴᱟᱝ ᱢᱮᱥᱮᱧᱡᱟᱨ ᱞᱮᱠᱟ ᱵᱨᱤᱴᱤᱥ ᱟᱨ ᱟᱵᱚ ᱯᱟᱵᱽᱞᱤᱠ ᱪᱮ ᱟᱵᱚ ᱦᱚᱲ ᱵᱷᱤᱛᱤᱨ ᱨᱮ ᱢᱤᱫᱴᱟᱝ ᱠᱟᱛᱷᱟ ᱟᱫᱟᱱ ᱯᱨᱚᱫᱟᱱᱤᱡ ᱞᱮᱠᱟᱭ ᱛᱟᱦᱮᱸᱭᱮᱱᱟ᱾ ᱵᱟᱝ ᱥᱟᱦᱮᱵᱽ ᱱᱚᱣᱟᱭ ᱮᱢᱚᱜᱼᱟᱭ ᱢᱮᱱᱮᱜᱼᱟ, ᱦᱟᱱᱟᱭ ᱮᱢᱚᱜᱼᱟᱭ ᱢᱮᱱᱟ, ᱦᱟᱱᱟᱭ ᱮᱢᱚᱜᱼᱟ, ᱱᱚᱣᱟᱭ ᱮᱢᱚᱜᱼᱟ, ᱟᱵᱚ ᱵᱟᱵᱚ ᱱᱚᱝᱠᱟᱭᱟ, ᱱᱚᱝᱠᱟ ᱩᱱᱠᱩ ᱜᱮ ᱦᱚᱲ ᱟᱠ ᱛᱟᱭᱚᱢ ᱵᱩᱡᱷᱟᱹᱣ ᱠᱚ ᱵᱩᱡᱷᱟᱹᱣ ᱠᱮᱫ ᱠᱚᱣᱟ᱾ ᱢᱟᱱᱮ ᱩᱱ ᱚᱠᱛᱚ ᱠᱷᱚᱱ ᱜᱮ ᱪᱟᱹᱠᱨᱤ ᱠᱚᱵᱚ ᱮᱢᱟ ᱠᱚᱣᱟ, ᱯᱤᱭᱚᱱ ᱪᱟᱹᱠᱨᱤ ᱵᱚ ᱮᱢᱟ ᱠᱚᱣᱟ, ᱵᱟᱹᱴᱤ ᱜᱟᱥᱟᱣ ᱪᱟᱹᱠᱨᱤ ᱵᱚ ᱮᱢᱟ ᱠᱚᱣᱟ, ᱡᱚᱜ ᱵᱟᱲᱟ ᱪᱟᱹᱠᱨᱤ ᱵᱚ ᱮᱢᱟ ᱠᱚᱣᱟ, ᱩᱱ ᱠᱷᱚᱱᱟᱜ ᱱᱚᱣᱟ ᱛᱟᱠᱚ ᱮᱦᱚᱵ ᱮᱱᱟ᱾ ᱟᱫᱚ ᱧᱮᱞ ᱠᱮᱜᱼᱟ ᱠᱚ ᱱᱩᱠᱩ ᱡᱟᱦᱟᱸ ᱛᱤᱨᱮ ᱞᱟᱹᱲᱦᱟᱹᱭ ᱛᱮ ᱟᱞᱮ ᱵᱟᱞᱮ ᱫᱟᱲᱮᱭᱟᱜᱼᱟ, ᱢᱮᱱᱠᱷᱟᱱ ᱱᱩᱠᱩ ᱥᱟᱞᱟᱜ ᱠᱚᱢᱯᱨᱚᱢᱟᱭᱤᱡᱽ ᱛᱮᱜᱮ ᱞᱮ ᱫᱟᱲᱮᱭᱟᱜᱼᱟ᱾ ᱟᱨ ᱩᱱ ᱚᱠᱛᱚ ᱠᱷᱚᱱ ᱜᱮ ᱪᱟᱹᱠᱨᱤ ᱵᱟᱹᱠᱨᱤ ᱮᱢᱚᱜ ᱠᱚ ᱮᱦᱚᱵ ᱠᱮᱜᱼᱟ ᱟᱵᱚ ᱵᱷᱤᱛᱤᱨ ᱠᱷᱚᱱ ᱥᱟᱵ ᱤᱫᱤ ᱠᱟᱛᱮᱫ᱾ ᱟᱨ ᱚᱱᱟᱜᱮ ᱯᱚᱨᱚᱵᱚᱨᱛᱤ ᱥᱚᱢᱚᱭ ᱨᱮ ᱨᱤᱡᱟᱨᱵᱷᱮᱥᱚᱱ ᱞᱮᱠᱟᱛᱮ ᱠᱚ ᱮᱢᱟᱫ ᱠᱚᱣᱟ᱾ ᱟᱢᱵᱮᱫᱠᱚᱨ ᱫᱚ ᱨᱤᱡᱟᱨᱵᱷᱮᱥᱚᱱ ᱵᱟᱭ ᱠᱚᱠᱚᱭ ᱠᱟᱱ ᱛᱟᱦᱮᱸᱫ, ᱱᱚᱣᱟ ᱵᱟᱲᱟᱭ ᱠᱟᱜ ᱫᱚᱨᱠᱟᱨ ᱠᱟᱱᱟ᱾ ᱢᱮᱱᱠᱷᱟᱱ ᱦᱚᱸ ᱚᱱᱛᱮ ᱵᱟᱵᱚ ᱪᱟᱨᱪᱟᱭᱟ᱾ ᱢᱮᱱᱠᱷᱟᱱ ᱱᱩᱠᱩ ᱟᱵᱚᱨᱮᱱ ᱵᱤᱨ ᱵᱟᱱᱴᱟ ᱠᱚᱣᱟᱜ ᱡᱟᱦᱟᱸ ᱩᱫᱮᱥᱥᱚ ᱛᱟᱦᱮᱸ ᱠᱟᱱᱟ, ᱟᱵᱚᱨᱮᱱ ᱵᱤᱨ ᱵᱟᱱᱴᱟ ᱠᱚᱣᱟᱜ ᱡᱟᱦᱟᱸ ᱩᱫᱮᱥᱥᱚ ᱛᱟᱦᱮᱸ ᱠᱟᱱᱟ, ᱫᱚ ᱟᱞᱮ ᱫᱚ ᱥᱣᱟᱫᱷᱤᱱ ᱨᱮᱜᱮ ᱞᱮ ᱛᱟᱦᱮᱱᱟ, ᱯᱷᱩᱨᱜᱟᱹᱞ ᱜᱮᱭᱟᱞᱮ ᱢᱮᱱᱛᱮ ᱡᱟᱦᱟᱸ ᱟᱠᱚ ᱠᱚ ᱞᱟᱹᱲᱦᱟᱹᱭ ᱟᱹᱜᱩᱭᱮᱫ ᱛᱟᱦᱮᱸ ᱫᱚ, ᱚᱱᱟ ᱫᱚ ᱵᱟᱝ ᱦᱩᱭ ᱠᱟᱛᱮ ᱟᱵᱚ ᱥᱟᱞᱟᱜ ᱠᱤᱪᱷᱤ ᱪᱚᱠᱞᱮᱴ ᱮᱢ ᱠᱟᱛᱮ ᱠᱚ ᱮᱲᱮ ᱠᱮᱫ ᱵᱚᱱ ᱞᱮᱠᱟ ᱦᱩᱭᱱᱟ᱾ ᱟᱯᱮ ᱱᱤᱛᱚᱝ ᱦᱚᱸ ᱧᱮᱞ ᱯᱮ, ᱩᱱ ᱜᱷᱟᱹᱲᱤᱡ ᱛᱟᱠᱚ ᱩᱫᱮᱥᱥᱚ ᱛᱟᱦᱮᱸ ᱠᱟᱱᱟ ᱟᱵᱚ ᱮᱨᱤᱭᱟ ᱨᱮᱱᱟᱝ ᱥᱚᱢᱯᱚᱛᱤ ᱞᱩᱴ, ᱟᱨ ᱱᱤᱛᱚᱝ ᱦᱚᱸ ᱱᱚᱣᱟ ᱩᱫᱮᱥᱥᱚ ᱢᱮᱱᱟᱜᱼᱟ ᱟᱵᱚ ᱮᱨᱤᱭᱟ ᱨᱮᱱᱟᱝ ᱥᱚᱢᱯᱚᱛᱤ ᱞᱩᱴ᱾ ᱱᱤᱛᱚᱜ ᱥᱩᱨ ᱫᱤᱱ ᱨᱮ ᱦᱚᱥᱫᱮᱣ ᱵᱩᱨᱩᱥ ᱨᱮ ᱚᱠᱟ ᱞᱮᱠᱟ ᱠᱚ ᱵᱮᱵᱷᱟᱨ ᱠᱮᱜᱼᱟ ᱟᱵᱚ ᱥᱟᱞᱟᱜ, ᱟᱵᱚ ᱰᱷᱤᱸᱰᱨᱟᱹ ᱵᱚ ᱫᱟᱞ ᱵᱟᱲᱟᱭᱮᱜᱼᱟ, ᱫᱚ ᱟᱞᱮ ᱞᱟᱹᱜᱤᱫ ᱜᱨᱟᱢ ᱥᱚᱵᱷᱟ ᱨᱮᱱᱟᱝ ᱟᱭᱤᱱ ᱢᱮᱱᱟᱜᱼᱟ᱾ ᱥᱩᱯᱨᱤᱢ ᱠᱳᱨᱴ ᱮ ᱞᱟᱹᱭ ᱟᱠᱟᱫ, ᱥᱚᱵᱥᱮ ᱩᱸᱪᱤ ᱜᱨᱟᱢ ᱥᱚᱵᱷᱟ, ᱱᱟ ᱞᱳᱠ ᱥᱚᱵᱷᱟ ᱪᱮ ᱵᱤᱫᱷᱟᱱ ᱥᱚᱵᱷᱟ, ᱡᱚᱛᱚ ᱠᱷᱚᱱ ᱢᱟᱨᱟᱝ ᱜᱨᱟᱢ ᱥᱚᱵᱷᱟ᱾ ᱚᱱᱟ ᱠᱟᱜᱚᱡᱽ ᱥᱟᱵ ᱠᱟᱛᱮᱫ ᱟᱵᱚ ᱠᱚᱲᱟᱢ ᱫᱟᱹᱨᱭᱟᱹ ᱜᱮᱵᱚ ᱵᱩᱡᱷᱟᱹᱣᱮᱜᱼᱟ᱾ ᱢᱮᱱᱠᱷᱟᱱ ᱦᱚᱥᱫᱮᱣ ᱨᱮ ᱚᱱᱟ ᱜᱨᱟᱢ ᱥᱚᱵᱷᱟ ᱢᱟ ᱵᱟᱭ ᱠᱟᱹᱢᱤ ᱞᱮᱫ ᱫᱚ᱾ ᱡᱚᱵᱚᱨ ᱡᱚᱥᱛᱤ, ᱡᱟᱦᱟᱸ ᱞᱮᱠᱟ ᱵᱤᱡᱮᱯᱤ ᱥᱚᱨᱠᱟᱨ ᱮ ᱦᱮᱡ ᱮᱱᱟ, ᱡᱚᱵᱚᱨ ᱡᱚᱥᱛᱤ ᱡᱟᱦᱟᱸ ᱛᱤᱱᱟᱹᱜ ᱜᱮ ᱟᱠᱴᱤᱵᱷᱤᱥᱴ ᱠᱚ ᱛᱟᱦᱮᱸ ᱠᱟᱱᱟ, ᱩᱱᱠᱩ ᱟᱠᱴᱤᱵᱷᱤᱥᱴ ᱥᱟᱵ ᱠᱟᱛᱮᱫ ᱠᱚ ᱟᱨᱮᱥᱴ ᱠᱮᱫ ᱠᱚᱣᱟ, ᱦᱳᱢ ᱟᱨᱮᱥᱴ ᱠᱮᱫ ᱠᱚᱣᱟ ᱠᱚ, ᱟᱨ ᱢᱮᱥᱤᱱ ᱟᱫᱮᱨ ᱠᱟᱛᱮᱫ ᱚᱱᱟ ᱡᱟᱭᱜᱟ ᱠᱚ ᱠᱚᱵᱽᱡᱟ ᱠᱮᱜᱼᱟ, ᱵᱩᱨᱩ ᱠᱚ ᱨᱟᱹᱯᱩᱫ ᱠᱮᱜᱼᱟ, ᱟᱨ ᱚᱸᱰᱮ ᱠᱚᱭᱞᱟ ᱠᱷᱟᱫᱟᱱ ᱠᱚ ᱵᱮᱱᱟᱣ ᱠᱮᱜᱼᱟ᱾ ᱡᱟᱦᱟᱸ ᱛᱤᱱᱟᱹᱝ ᱫᱚᱨᱠᱟᱨ ᱠᱟᱱ ᱛᱟᱦᱮᱸᱫ, ᱤᱱᱟᱹᱝ ᱫᱚᱠᱚ ᱚᱠᱛᱤᱭᱟᱨ ᱠᱮᱜᱼᱟ᱾ ᱢᱮᱱᱠᱷᱟᱱ ᱩᱱᱟᱹᱝ ᱯᱟᱸᱪᱵᱤ ᱚᱱᱩᱥᱩᱪᱤ ᱨᱮ IPC ᱵᱟᱭ ᱞᱟᱜᱟᱣᱟ᱾ ᱯᱟᱸᱪᱵᱤ ᱚᱱᱩᱥᱩᱪᱤ ᱨᱮ ᱟᱵᱚᱣᱟᱜ ᱯᱨᱚᱛᱷᱟᱜᱚᱛ ᱥᱟᱥᱚᱱ ᱪᱟᱹᱞᱩᱜᱼᱟ, ᱩᱱᱟᱹᱝ ᱟᱭᱤᱱ ᱢᱮᱱᱟᱜ ᱟᱠᱟᱫᱼᱟ᱾ ᱮᱱᱠᱷᱟᱱ ᱚᱱᱟ ᱟᱭᱤᱱ ᱵᱟᱭ ᱠᱟᱨᱡᱚᱠᱟᱨᱤ ᱞᱮᱱᱟ, ᱪᱮ ᱠᱟᱹᱢᱤ ᱨᱮ ᱵᱟᱭ ᱦᱮᱡ ᱞᱮᱱᱟ᱾ ᱚᱱᱟ ᱟᱭᱤᱱ ᱛᱟᱦᱮᱸ ᱠᱟᱛᱮ ᱨᱮᱦᱚᱸ ᱟᱵᱚ ᱮᱨᱤᱭᱟ ᱠᱷᱚᱱ ᱟᱠᱚ ᱠᱚ ᱞᱩᱴ ᱟᱠᱚ, ᱢᱮᱱᱫᱚ ᱞᱩᱴ ᱜᱮᱭᱟ ᱠᱚ᱾ ᱱᱤᱛᱚᱝ ᱦᱚᱸ ᱚᱱᱟ ᱥᱛᱷᱤᱛᱤ ᱧᱮᱞᱚᱜᱚᱜ ᱠᱟᱱᱟ᱾ ᱟᱨ ᱱᱤᱛᱚᱝ ᱦᱚᱸ ᱡᱩᱫᱤ ᱡᱟᱦᱟᱸ ᱨᱮ ᱫᱚᱢᱚᱱ ᱠᱟᱛᱮ, ᱯᱩᱨᱟᱹ ᱫᱚᱢᱚᱱ ᱠᱟᱛᱮ ᱞᱩᱴ ᱵᱟᱭ ᱦᱩᱭ ᱫᱟᱲᱮᱭᱟᱜ ᱠᱟᱱᱟ, ᱚᱸᱰᱮ ᱠᱤᱪᱷᱤ ᱡᱤᱱᱤᱥ ᱠᱚ ᱮᱢᱟ ᱠᱚ ᱠᱟᱱᱟ, ᱠᱤᱪᱷᱤ ᱡᱤᱱᱤᱥ ᱠᱚ ᱮᱢᱟ ᱠᱚ ᱠᱟᱱᱟ᱾ ᱟᱨ ᱦᱚᱲᱟᱜ ᱠᱟᱛᱷᱟ ᱡᱩᱫᱤ 10% ᱮ ᱢᱟᱱᱟᱣᱮᱜᱼᱟ ᱟᱨ 90% ᱫᱚᱭ ᱫᱚᱢᱚᱱᱮ ᱠᱟᱱᱟ, ᱱᱚᱝᱠᱟ ᱦᱚᱸ ᱦᱩᱭᱩᱜ ᱠᱟᱱᱟ᱾ ᱚᱱᱟᱛᱮ ᱱᱤᱛᱚᱝ ᱦᱚᱸ ᱟᱵᱚ ᱡᱩᱫᱤ ᱵᱚ ᱧᱮᱞᱟ, ᱡᱟᱦᱟᱸ ᱟᱵᱚᱨᱮᱱ ᱵᱤᱨ ᱵᱟᱱᱴᱟ ᱠᱚᱠᱚ ᱠᱩᱠᱢᱩᱭᱮᱫ ᱛᱟᱦᱮᱸ ᱫᱚ, ᱟᱞᱮ ᱫᱚ ᱢᱤᱫᱴᱟᱝ ᱯᱷᱩᱨᱜᱟᱹᱞ ᱫᱤᱥᱚᱢ ᱨᱮᱞᱮ ᱛᱟᱦᱮᱱᱟ, ᱪᱮ ᱢᱤᱫᱴᱟᱝ ᱟᱞᱮᱭᱟᱜ ᱥᱟᱥᱚᱱ ᱨᱮᱜᱮ ᱞᱮ ᱛᱟᱦᱮᱱᱟ, ᱚᱠᱚᱭᱟᱜ ᱥᱟᱥᱚᱱ ᱨᱮᱦᱚᱸ ᱵᱟᱞᱮ ᱛᱟᱦᱮᱱᱟ᱾ ᱢᱮᱱᱠᱷᱟᱱ ᱚᱱᱟ ᱫᱚ ᱵᱟᱭ ᱦᱩᱭ ᱟᱠᱟᱱ ᱜᱮᱭᱟ᱾ ᱟᱵᱚ ᱱᱤᱛᱚᱝ ᱦᱩᱞ ᱢᱟᱦᱟ ᱨᱮ ᱴᱟᱭᱟᱞ ᱫᱷᱩᱛᱤ ᱠᱟᱛᱮᱫ, ᱯᱟᱹᱧᱪᱤ ᱥᱟᱹᱲᱤ ᱠᱚ ᱵᱟᱸᱫᱮ ᱠᱟᱛᱮᱫ ᱮᱠᱫᱚᱢ ᱯᱩᱨᱟᱹ ᱥᱴᱟᱭᱤᱞ ᱵᱚ ᱢᱟᱨᱟᱣᱮᱜᱼᱟ, ᱯᱩᱨᱟᱹ ᱫᱮᱠᱷᱟᱣ ᱵᱟᱲᱟᱜ ᱠᱟᱱᱟ ᱵᱚ᱾ ᱢᱮᱱᱠᱷᱟᱱ ᱩᱱᱠᱩ ᱡᱟᱦᱟᱸ ᱠᱚ ᱠᱩᱠᱢᱩ ᱠᱟᱱ ᱛᱟᱦᱮᱸᱫ, ᱚᱱᱟ ᱵᱟᱭ ᱦᱩᱭ ᱞᱮᱱᱟ᱾ ᱟᱨ ᱚᱱᱟ ᱵᱟᱭ ᱦᱩᱭ ᱟᱠᱟᱱ ᱤᱫᱤ ᱠᱟᱛᱮ ᱜᱮ ᱚᱵᱚᱥᱛᱟ ᱛᱟᱵᱚ ᱠᱷᱟᱨᱟᱯ ᱟᱠᱟᱱᱟ᱾ ᱟᱵᱚᱨᱤᱱ ᱱᱤᱛᱚᱜ ᱵᱚ ᱢᱮᱱᱮᱜᱼᱟ ᱫᱚ ᱨᱟᱥᱴᱨᱚᱯᱚᱛᱤ ᱮᱱᱟ ᱵᱚ, ᱵᱟᱵᱟᱨᱭᱟ ᱥᱴᱮᱴ ᱨᱮᱵᱚ ᱪᱤᱯ ᱢᱤᱱᱤᱥᱴᱟᱨ ᱮᱱᱟ, ᱢᱮᱱᱠᱷᱟᱱ ᱟᱵᱚᱣᱟᱜ ᱩᱛᱱᱟᱹᱣ ᱫᱚ ᱪᱮᱫ ᱦᱚᱸ ᱵᱟᱹᱱᱩᱜ ᱟᱠᱟᱫ᱾ ᱱᱟ ᱟᱵᱚᱣᱟᱜ ᱟᱨᱛᱷᱤᱠ ᱵᱷᱟᱵᱽ ᱨᱮ ᱩᱛᱱᱟᱹᱣ ᱦᱩᱭᱮᱱᱟ, ᱱᱟ ᱟᱵᱚᱣᱟᱜ ᱥᱚᱝᱥᱠᱨᱤᱛᱤ ᱯᱚᱨᱚᱢᱯᱚᱨᱟ ᱵᱚ ᱵᱟᱧᱪᱟᱣ ᱫᱚᱦᱚ ᱫᱟᱲᱮᱭᱟᱜ ᱠᱟᱱᱟ, ᱱᱟ ᱟᱵᱚᱣᱟᱜ ᱵᱷᱟᱥᱟ ᱵᱚ ᱵᱟᱧᱪᱟᱣ ᱫᱚᱦᱚ ᱫᱟᱲᱮᱭᱟᱜ ᱠᱟᱱᱟ, ᱪᱮ ᱪᱮᱫ ᱢᱤᱫᱴᱟᱝ ᱵᱚ ᱵᱟᱧᱪᱟᱣ᱾ ᱵᱟᱹᱭ ᱵᱟᱹᱭ ᱛᱮ, ᱵᱟᱹᱭ ᱵᱟᱹᱭ ᱛᱮ ᱟᱨᱛᱷᱤᱠ ᱨᱩᱯ ᱛᱮᱦᱚᱸ ᱵᱚ ᱠᱚᱢᱡᱳᱨ ᱤᱫᱤᱜ ᱠᱟᱱᱟ, ᱟᱨ ᱵᱟᱹᱭ ᱵᱟᱹᱭ ᱛᱮ, ᱵᱟᱹᱭ ᱵᱟᱹᱭ ᱛᱮ ᱟᱵᱚᱣᱟᱜ ᱵᱷᱟᱥᱟ ᱥᱚᱝᱥᱠᱨᱤᱛᱤ ᱦᱚᱸ ᱪᱟᱵᱟ ᱤᱫᱤᱜ ᱠᱟᱱᱟ᱾ ᱵᱟᱹᱭ ᱵᱟᱹᱭ ᱛᱮ ᱡᱮᱛᱮᱭᱟᱜ ᱚᱛ ᱦᱟᱥᱟ ᱦᱚᱸ ᱛᱟᱵᱚ ᱪᱟᱵᱟ ᱤᱫᱤᱜ ᱠᱟᱱᱟ, ᱥᱚᱢᱯᱚᱛᱤ ᱦᱚᱸ ᱪᱟᱵᱟ ᱤᱫᱤᱜ ᱠᱟᱱᱟ᱾ ᱟᱵᱚᱨᱮᱱ ᱜᱤᱫᱟᱹᱨ ᱯᱤᱫᱟᱹᱨ ᱠᱚ ᱥᱟᱸᱜᱮ ᱤᱫᱤᱜ ᱠᱟᱱᱟ, ᱟᱠᱚ ᱟᱠᱚ ᱵᱷᱤᱛᱤᱨ ᱨᱮ ᱦᱟᱹᱴᱤᱧᱚᱜ ᱠᱟᱱᱟ, ᱵᱷᱟᱜᱚᱜ ᱠᱟᱱᱟ, ᱢᱮᱱᱠᱷᱟᱱ ᱟᱠᱚ ᱴᱷᱮᱱ ᱠᱚᱢ ᱤᱫᱤᱜ ᱠᱟᱱᱟ᱾ ᱢᱟᱱᱮ ᱱᱚᱝᱠᱟᱱ ᱥᱛᱷᱤᱛᱤ ᱱᱤᱛᱚᱝ ᱧᱮᱞ ᱧᱟᱢᱮᱱ ᱜᱮᱭᱟ᱾ ᱚᱱᱟᱛᱮ ᱱᱤᱛᱚᱝ ᱢᱤᱫᱴᱟᱝ ᱞᱟᱹᱲᱦᱟᱹᱭ ᱨᱮᱱᱟᱜ ᱟᱵᱚᱥᱭᱚᱠ ᱢᱮᱱᱟᱜ ᱟᱠᱟᱫ, ᱫᱚᱥᱟᱨ ᱦᱩᱞ ᱨᱮᱱᱟᱜ ᱟᱵᱚᱥᱭᱚᱠ ᱢᱮᱱᱟᱜ ᱟᱠᱟᱫ᱾ ᱟᱨ ᱤᱧ ᱟᱥᱚᱜ ᱟᱹᱧ ᱫᱚ ᱱᱚᱣᱟ ᱠᱟᱛᱷᱟ ᱜᱟᱹᱦᱤᱨ ᱥᱟᱺᱦᱤᱡ ᱵᱚ ᱤᱫᱤᱭᱟ ᱟᱨ ᱵᱚ ᱩᱭᱦᱟᱹᱨᱟ ᱟᱨ ᱢᱤᱫᱴᱟᱝ ᱞᱟᱹᱲᱦᱟᱹᱭ ᱥᱮᱫ ᱦᱚᱲ ᱵᱚ ᱚᱜᱨᱚᱥᱚᱨ ᱠᱚᱣᱟ᱾ ᱢᱟ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳᱧ ᱢᱩᱪᱟᱹᱫᱟ᱾ ᱢᱟ ᱥᱟᱱᱟᱢ ᱠᱚ ᱡᱚᱦᱟᱨ ᱜᱮ, ᱟᱹᱰᱤ ᱟᱹᱰᱤ ᱥᱟᱨᱦᱟᱣ ᱥᱟᱱᱟᱢ ᱠᱚ ᱧᱮᱧᱮᱞᱤᱭᱟᱹ ᱠᱚ, ᱟᱹᱰᱤ ᱟᱹᱰᱤ ᱥᱟᱨᱦᱟᱣ᱾ ᱵᱷᱤᱰᱤᱭᱳ ᱯᱮ ᱥᱮᱭᱟᱨᱮᱜᱼᱟ, ᱞᱟᱭᱤᱠᱮᱜᱼᱟ ᱯᱮ, ᱟᱨ ᱱᱮᱦᱚᱨ ᱛᱟᱦᱮᱱ ᱠᱟᱱᱟ, ᱟᱨ ᱤᱭᱩᱴᱩᱵᱽ ᱨᱮᱱᱟᱝ ᱪᱮᱫ ᱦᱚᱸ ᱵᱷᱚᱨᱥᱟ ᱵᱟᱹᱱᱩᱜ ᱟᱠᱟᱫ᱾ ᱱᱩᱠᱩ ᱱᱟᱣᱟ ᱱᱟᱣᱟ ᱵᱤᱞ ᱠᱚ ᱟᱹᱜᱩᱭᱮᱜᱼᱟ, ᱤᱭᱩᱴᱩᱵᱟᱨ ᱠᱚ ᱟᱹᱰᱤ ᱠᱚ ᱦᱚᱭᱨᱟᱱ ᱮᱫ ᱞᱮᱭᱟ ᱢᱮᱱᱛᱮ ᱵᱤᱡᱮᱯᱤ ᱥᱚᱨᱠᱟᱨ ᱢᱟᱱᱮ ᱰᱤᱡᱤᱴᱟᱞ ᱵᱤᱞ ᱮ ᱟᱹᱜᱩᱭᱮᱜᱼᱟ᱾ ᱢᱟᱲᱟᱝ ᱵᱨᱚᱰᱠᱟᱥᱴ ᱵᱤᱞ ᱮ ᱟᱹᱜᱩᱭᱮᱫ ᱛᱟᱦᱮᱸᱫ, ᱚᱱᱟ ᱛᱟᱭ ᱚᱠᱟ ᱨᱮᱪᱚᱝ ᱚᱠᱟᱨᱮ ᱱᱩᱠᱩ ᱵᱟᱭ ᱫᱚᱢᱚᱱ ᱫᱟᱲᱮᱭᱟᱠᱚ ᱞᱮᱠᱟᱭ ᱵᱷᱟᱹᱵᱤᱭᱮᱫ ᱠᱷᱟᱱ, ᱱᱤᱛᱚᱝ ᱵᱨᱚᱰᱠᱟᱥᱴ ᱵᱤᱞ, ᱢᱟᱱᱮ ᱥᱚᱨᱤ, ᱰᱤᱡᱤᱴᱟᱞ ᱵᱤᱞ ᱢᱤᱫᱴᱟᱝ ᱮ ᱟᱹᱜᱩᱭᱮᱜᱼᱟ, ᱚᱱᱟ ᱨᱮᱫᱚ ᱱᱩᱠᱩ ᱤᱭᱩᱴᱩᱵᱟᱨ ᱠᱚᱦᱚᱸᱭ ᱵᱚᱱᱫ ᱫᱟᱲᱮᱭᱟᱠᱚᱣᱟ᱾ ᱚᱱᱟᱛᱮ ᱱᱮᱦᱚᱨ ᱛᱟᱦᱮᱱ ᱠᱟᱱᱟ, ᱟᱯᱮ ᱯᱷᱮᱥᱵᱩᱠ ᱨᱮᱦᱚᱸ ᱯᱷᱚᱞᱳ ᱠᱟᱜ ᱯᱮ, ᱤᱱᱥᱴᱟᱜᱨᱟᱢ ᱨᱮᱦᱚᱸ ᱥᱮᱱ ᱠᱟᱛᱮᱫ ᱨᱚᱢᱮᱥ ᱥᱚᱨᱮᱱ ᱡᱩᱫᱤ ᱯᱮ ᱥᱟᱨᱪᱟ ᱮᱱᱠᱷᱟᱱ ᱫᱚ ᱯᱮ ᱤᱭᱟᱹ ᱫᱟᱲᱮᱭᱟᱜᱼᱟ᱾ ᱡᱟᱦᱟᱸ ᱨᱮᱦᱚᱸ ᱟᱵᱚ ᱯᱷᱮᱥᱵᱩᱠ ᱨᱮ ᱦᱩᱭᱩᱜ, ᱤᱱᱥᱴᱟᱜᱨᱟᱢ ᱨᱮ ᱦᱩᱭᱩᱜ, ᱡᱩᱫᱤ ᱤᱭᱩᱴᱩᱵᱽ ᱵᱚᱱᱫ ᱮᱱᱠᱷᱟᱱ ᱯᱷᱮᱥᱵᱩᱠ ᱢᱟᱫᱽᱫᱷᱚᱢ ᱛᱮᱦᱚᱸ ᱦᱚᱲ ᱢᱮᱥᱮᱡᱽ ᱵᱚ ᱮᱢᱟ ᱠᱚ ᱜᱮᱭᱟ᱾ ᱢᱟ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚ ᱡᱚᱦᱟᱨ ᱟᱨ ᱟᱹᱰᱤ ᱟᱹᱰᱤ ᱥᱟᱨᱦᱟᱣ ᱥᱟᱱᱟᱢ ᱠᱚ᱾